ᱢᱟᱨᱥᱟᱞ ᱛᱟᱨᱟᱥ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱥᱟᱱᱟᱢ ᱠᱚ ᱥᱟᱹᱜᱩᱱ ᱫᱟᱨᱟᱢ ᱡᱚᱦᱟᱨ᱾ ᱢᱟᱨᱥᱟᱞ ᱛᱟᱨᱟᱥ ᱤᱭᱩᱴᱩᱵᱽ ᱛᱟᱞᱟᱛᱮ ᱫᱤᱱᱟᱹᱢ ᱫᱤᱱ ᱥᱟᱱᱛᱟᱞᱤ ᱠᱩᱠᱞᱤ ᱟᱹᱜᱩ ᱠᱟᱛᱮᱫ ᱦᱮᱡ ᱦᱩᱭᱩᱜᱼᱟ᱾ ᱚᱱᱠᱟᱜᱮ ᱟᱹᱰᱤ ᱫᱤᱱ ᱛᱟᱭᱚᱢ ᱥᱟᱱᱛᱟᱞᱤ ᱠᱩᱠᱞᱤ ᱟᱹᱜᱩ ᱠᱟᱛᱮᱫ ᱦᱮᱡ ᱦᱩᱭᱱᱟ᱾ ᱱᱚᱣᱟ ᱵᱷᱤᱰᱤᱭᱳ ᱨᱮ 20 ᱜᱚᱴᱟᱝ ᱠᱩᱠᱞᱤ ᱢᱮᱱᱟᱜᱼᱟ᱾ ᱱᱚᱣᱟ ᱟᱹᱰᱤ ᱞᱟᱹᱠᱛᱤᱭᱟᱱᱟᱜ ᱠᱩᱠᱞᱤ UGC NET ᱞᱟᱹᱜᱤᱫ᱾ ᱚᱱᱟ ᱞᱮᱠᱟᱛᱮ ᱥᱟᱱᱟᱢ ᱠᱚ ᱧᱮᱞ ᱯᱮ ᱟᱨ ᱞᱟᱭᱤᱠ, ᱠᱚᱢᱮᱱᱴ, ᱥᱮᱭᱟᱨ ᱫᱚ ᱟᱞᱚ ᱯᱮ ᱦᱤᱲᱤᱧᱟ᱾ ᱢᱩᱪᱟᱹᱫ ᱦᱟᱹᱵᱤᱡ ᱧᱮᱞ ᱞᱟᱹᱜᱤᱫ ᱱᱚᱣᱟ ᱵᱷᱤᱰᱤᱭᱳᱧ ᱱᱮᱦᱚᱨᱚᱜ ᱠᱟᱱᱟ᱾ ᱯᱟᱹᱭᱞᱟᱹ ᱠᱩᱠᱞᱤ, ᱵᱟᱠᱷᱨᱟ ᱚᱱᱚᱬᱦᱮ ᱯᱩᱛᱷᱤ ᱫᱚ ᱪᱮᱫ ᱵᱟᱵᱚᱛ ᱚᱞ ᱟᱠᱟᱱᱟ? ᱥᱤᱫᱩ ᱠᱟᱹᱱᱦᱩ ᱦᱩᱞ ᱵᱟᱵᱚᱛ᱾ ᱫᱚᱥᱟᱨ ᱠᱩᱠᱞᱤ, ᱚᱦᱚᱧ ᱥᱟᱦᱟᱣ ᱠᱮᱭᱟ ᱠᱟᱹᱦᱱᱤ ᱨᱮᱱ ᱚᱱᱚᱞᱤᱭᱟᱹ ᱫᱚ ᱚᱠᱚᱭ? ᱚᱱᱚᱞᱤᱭᱟᱹ ᱫᱤᱵᱽᱵᱮᱱᱫᱩ ᱴᱩᱰᱩ᱾ ᱤᱱᱟᱹ ᱛᱟᱭᱚᱢ ᱠᱩᱠᱞᱤ, 1942, 1942 ᱥᱟᱞ ᱨᱮ ᱢᱟᱨᱥᱟᱞ ᱧᱩᱛᱩᱢ ᱯᱚᱛᱨᱤᱠᱟ ᱪᱮᱫ ᱞᱤᱯᱤ ᱛᱮ ᱪᱷᱟᱯᱟ ᱩᱪᱷᱟᱹᱱᱚᱜ ᱠᱟᱱ ᱛᱟᱦᱮᱸᱫ? ᱵᱟᱝᱞᱟ ᱞᱤᱯᱤ ᱛᱮ᱾ ᱤᱱᱟᱹ ᱛᱟᱭᱚᱢ ᱠᱩᱠᱞᱤ, ᱥᱮᱪᱮᱫ ᱚᱱᱚᱬᱦᱮ ᱚᱠᱚᱭᱮ ᱚᱞ ᱟᱠᱟᱫᱟ ᱥᱟᱱᱛᱟᱞᱤ ᱯᱚᱫᱽᱫᱚ ᱥᱚᱝᱜᱨᱚᱦᱚ ᱯᱩᱛᱷᱤ ᱨᱮ? ᱥᱮᱢᱪᱚᱨᱚᱱ ᱴᱩᱰᱩ, ᱚᱱᱚᱲᱤᱭᱟᱹ ᱥᱮᱢᱪᱚᱨᱚᱱ ᱴᱩᱰᱩ᱾ ᱤᱱᱟᱹ ᱛᱟᱭᱚᱢ ᱠᱩᱠᱞᱤ, ᱥᱮᱫᱟᱭ ᱥᱮᱸᱫᱽᱨᱟ ᱨᱮ ᱪᱮᱞᱮ ᱠᱚ ᱜᱚᱡ ᱠᱚᱣᱟ? ᱵᱤᱨ ᱡᱟᱱᱣᱟᱨ, ᱪᱮᱬᱮ ᱠᱚ᱾ ᱤᱱᱟᱹ ᱛᱟᱭᱚᱢ ᱨᱮᱵᱷᱟᱨᱮᱱᱰ ᱡᱚᱱ ᱵᱮᱯᱴᱤᱥᱴ ᱯᱟᱱᱤᱯᱤᱱᱴᱳᱣᱟᱜ ᱢᱤᱫᱴᱟᱝ ᱚᱞ ᱜᱟᱭᱟᱱ ᱯᱩᱛᱷᱤ ᱨᱮᱱᱟᱜ ᱧᱩᱛᱩᱢ ᱞᱟᱹᱭ ᱢᱮ᱾ ᱪᱟᱞᱟᱠᱤ᱾ ᱤᱱᱟᱹ ᱛᱟᱭᱚᱢ ᱠᱩᱠᱞᱤ, ᱢᱟᱛᱟᱞ ᱠᱟᱹᱦᱱᱤ ᱯᱩᱛᱷᱤ ᱚᱠᱚᱭᱮ ᱚᱞ ᱟᱠᱟᱫᱟ? ᱚᱱᱚᱞᱤᱭᱟᱹ ᱰᱚᱢᱚᱱ ᱥᱟᱦᱩ ᱥᱚᱢᱤᱨ᱾ ᱤᱱᱟᱹ ᱛᱟᱭᱱᱚᱢ ᱠᱩᱠᱞᱤ, ᱪᱷᱟᱴᱠᱟᱧ ᱡᱚᱡᱚᱜ ᱠᱟᱱᱟ ᱠᱷᱚᱵᱚᱨ ᱥᱮᱴᱮᱨᱮᱱ ᱡᱚᱱᱚᱜ ᱜᱤᱰᱤ ᱠᱟᱛᱮᱫ ᱠᱚᱲᱟᱢᱤᱧ ᱛᱟᱹᱯᱤᱧᱮᱱ᱾ ᱦᱟᱭ ᱨᱮ ᱡᱟᱱᱟᱢ ᱫᱟᱛᱟ, ᱜᱤᱫᱤ ᱠᱚ ᱡᱚᱢᱮ ᱠᱟᱱ᱾ ᱱᱚᱣᱟ ᱦᱚᱲ ᱥᱮᱨᱮᱧ ᱫᱚ ᱚᱠᱟ ᱯᱚᱨᱚᱵᱽ ᱨᱮᱠᱚ ᱥᱮᱨᱮᱧᱟ? ᱱᱚᱣᱟ ᱨᱮᱱᱟᱜ ᱞᱟᱹᱱᱟᱹᱭ ᱫᱚ ᱦᱩᱭᱩᱜᱼᱟ ᱥᱚᱦᱚᱨᱟᱭ ᱯᱚᱨᱚᱵᱽ ᱥᱮᱨᱮᱧ, ᱥᱮ ᱥᱚᱦᱚᱨᱟᱭ ᱡᱚᱦᱚᱜ ᱠᱚ ᱥᱮᱨᱮᱧᱟ᱾ ᱤᱱᱟᱹ ᱛᱟᱭᱚᱢ ᱠᱩᱠᱞᱤ, ᱢᱟᱜᱟᱲ ᱜᱩᱯᱤ ᱪᱟᱞᱟᱣ, ᱱᱚᱣᱟ ᱵᱷᱮᱱᱛᱟ ᱠᱟᱛᱷᱟ ᱨᱮᱭᱟᱜ ᱢᱮᱱᱮᱛ ᱫᱚ ᱪᱮᱫ? ᱞᱟᱹᱱᱟᱹᱭ, ᱜᱚᱡ᱾ ᱤᱱᱟᱹ ᱛᱟᱭᱚᱢ 10 ᱱᱚᱢᱵᱚᱨ ᱠᱩᱠᱞᱤ, ᱦᱤᱱᱫᱤ ᱥᱟᱶᱦᱮᱫ ᱨᱮ ᱱᱤᱨᱢᱚᱞᱟ ᱜᱟᱢᱟᱢ ᱫᱚ ᱚᱠᱚᱭᱮ ᱚᱞ ᱟᱠᱟᱫᱟ? ᱯᱨᱮᱢᱪᱚᱱᱫᱚ᱾ ᱤᱱᱟᱹ ᱛᱟᱭᱚᱢ ᱠᱩᱠᱞᱤ, ᱞᱤᱴᱟᱹ ᱜᱚᱰᱮᱛ ᱯᱩᱛᱷᱤ ᱫᱚ ᱪᱮᱫ ᱯᱩᱛᱷᱤ ᱠᱟᱱᱟ? ᱚᱱᱚᱬᱦᱮ ᱯᱩᱛᱷᱤ ᱠᱟᱱᱟ, ᱥᱟᱹᱫᱷᱩ ᱨᱟᱢᱪᱟᱸᱫᱽ ᱢᱩᱨᱢᱩ ᱚᱞᱟᱜ᱾ ᱤᱱᱟᱹ ᱛᱟᱭᱚᱢ ᱠᱩᱠᱞᱤ, ᱥᱟᱦᱤᱛᱛᱚ ᱨᱮ ᱪᱷᱟᱱᱫᱟ ᱥᱟᱥᱛᱨᱚ ᱥᱮ ᱪᱷᱟᱸᱫᱟᱣ ᱥᱟᱥᱛᱚᱨ ᱵᱮᱱᱟᱣ ᱫᱚ ᱚᱠᱚᱭ? ᱯᱤᱝᱜᱚᱞ ᱵᱮᱱᱟᱣᱤᱡ᱾ ᱤᱱᱟᱹ ᱛᱟᱭᱚᱢ ᱠᱩᱠᱞᱤ, ᱚᱱᱚᱬᱦᱤᱭᱟᱹ ᱫᱤᱜᱚᱢᱵᱚᱨ ᱦᱟᱸᱥᱫᱟ ᱚᱞ ᱟᱠᱟᱫ ᱜᱟᱱᱟᱝ ᱢᱟᱞᱟ ᱯᱩᱛᱷᱤ ᱫᱚ ᱪᱮᱫ ᱯᱩᱛᱷᱤ ᱠᱟᱱᱟ? ᱞᱟᱹᱱᱟᱹᱭ, ᱚᱱᱚᱞ ᱯᱩᱛᱷᱤ ᱠᱟᱱᱟ᱾ ᱤᱱᱟᱹ ᱛᱟᱭᱱᱚᱢ ᱠᱩᱠᱞᱤ, ᱵᱷᱟᱨᱚᱛᱤᱭᱚ ᱵᱷᱟᱥᱟ ᱥᱚᱝᱥᱛᱷᱟᱱ ᱚᱠᱟᱨᱮ ᱢᱮᱱᱟᱜᱼᱟ? ᱠᱚᱨᱱᱟᱴᱚᱠ ᱯᱚᱱᱚᱛ ᱨᱮ᱾ ᱤᱱᱟᱹ ᱛᱟᱭᱚᱢ ᱠᱩᱠᱞᱤ, ᱵᱷᱟᱵᱽᱱᱟ ᱨᱟᱥᱟ ᱥᱮ ᱠᱚᱨᱩᱱ ᱨᱚᱥ ᱨᱮᱱᱟᱜ ᱥᱛᱷᱟᱭᱤ ᱵᱷᱟᱵᱽ ᱫᱚ ᱪᱮᱫ? ᱫᱩᱠ᱾ ᱤᱱᱟᱹ ᱛᱟᱭᱚᱢ ᱫᱩᱞᱟᱹᱲᱤᱭᱟᱹ ᱥᱟᱵᱚᱫ ᱨᱮᱭᱟᱜ ᱨᱮᱦᱮᱫ ᱥᱟᱵᱚᱫ ᱥᱮ ᱫᱷᱟᱹᱛᱩ ᱥᱟᱵᱚᱫ ᱫᱚ ᱪᱮᱫ? ᱫᱩᱞᱟᱹᱲᱤᱭᱟᱹ ᱥᱟᱵᱟᱫ ᱨᱮᱱᱟᱜ ᱫᱷᱟᱹᱛᱩ ᱥᱟᱵᱚᱫ ᱫᱚ ᱫᱩᱞᱟᱹᱲ᱾ ᱤᱱᱟᱹ ᱛᱟᱭᱚᱢ ᱠᱩᱠᱞᱤ, ᱥᱟᱱᱛᱟᱲᱤ ᱨᱚᱱᱚᱲ ᱞᱮᱠᱟᱛᱮ ᱜᱚᱴᱟᱝ ᱫᱚ ᱛᱤᱱᱟᱹᱜ ᱞᱮᱠᱟᱱᱟ? ᱯᱮ ᱞᱮᱠᱟᱱᱟ᱾ ᱤᱱᱟᱹ ᱛᱟᱭᱱᱚᱢ ᱟᱱᱚᱱᱫᱚ ᱢᱚᱴᱷ ᱚᱠᱚᱭᱮ ᱚᱞ ᱟᱠᱟᱫᱟ? ᱵᱚᱝᱠᱤᱢ ᱪᱚᱱᱫᱨᱚ ᱪᱚᱴᱴᱳᱯᱟᱫᱽᱫᱷᱟᱭ, ᱵᱟᱝᱞᱟ ᱥᱟᱶᱦᱮᱫ ᱵᱚᱝᱠᱤᱢ ᱪᱚᱱᱫᱨᱚ ᱪᱚᱴᱴᱳᱯᱟᱫᱽᱫᱷᱟᱭ᱾ ᱤᱱᱟᱹ ᱛᱟᱭᱚᱢ ᱚᱵᱷᱤᱜᱽᱜᱟᱱᱚᱢ ᱥᱚᱠᱩᱱᱛᱚᱞᱚᱢ ᱚᱠᱚᱭᱮ ᱚᱞ ᱟᱠᱟᱫᱟ? ᱠᱟᱞᱤᱫᱟᱥ᱾ ᱤᱱᱟᱹ ᱛᱟᱭᱚᱢ ᱠᱩᱠᱞᱤ ᱥᱮ ᱢᱩᱪᱟᱹᱫ ᱠᱩᱠᱞᱤ, ᱵᱟᱹᱨᱩ ᱵᱮᱰᱟ ᱜᱟᱢᱟᱢ ᱯᱩᱛᱷᱤ ᱫᱚ ᱥᱮ ᱜᱟᱢᱟᱢ ᱫᱚ ᱚᱠᱚᱭᱮ ᱚᱞ ᱟᱠᱟᱫᱟ? ᱵᱷᱟᱜᱚᱵᱚᱛ ᱢᱩᱨᱢᱩ ᱴᱷᱟᱹᱠᱩᱨ᱾ ᱛᱮᱦᱮᱧ ᱱᱚᱣᱟ ᱠᱚ 20 ᱜᱚᱴᱟᱝ ᱠᱩᱠᱞᱤ, ᱱᱚᱣᱟ ᱠᱩᱠᱞᱤ ᱠᱚ ᱟᱥᱚᱜ ᱟᱹᱧ ᱠᱩᱥᱤᱭᱟᱜ ᱯᱮ, ᱚᱱᱟ ᱞᱮᱠᱟᱛᱮ ᱞᱟᱭᱤᱠ, ᱠᱚᱢᱮᱱᱴ, ᱥᱮᱭᱟᱨ ᱯᱮ᱾ ᱟᱨ ᱱᱚᱣᱟ ᱪᱮᱱᱮᱞ ᱥᱟᱞᱟᱜ ᱡᱚᱲᱟᱣ ᱛᱟᱦᱮᱱ ᱞᱟᱹᱜᱤᱫ ᱪᱮᱱᱮᱞ ᱥᱟᱵᱥᱠᱨᱟᱭᱤᱵ ᱯᱮ᱾ ᱢᱟ ᱮᱱᱠᱷᱟᱱ ᱥᱟᱱᱟᱢ ᱠᱚ ᱡᱚᱦᱟᱨ᱾